ᱵᱟᱹᱵᱩᱭ ᱢᱮᱱᱫᱟ, ᱰᱚᱜᱽ ᱦᱮ ᱰᱚᱜᱽ᱾ ᱛᱚ ᱜᱟᱛᱮ ᱠᱚ, ᱟᱹᱰᱤ ᱥᱤᱛᱩᱝ ᱠᱟᱱᱟ ᱟᱨ ᱱᱤᱛᱚᱜ ᱵᱟᱡᱟᱨ ᱞᱮ ᱪᱟᱞᱟᱜ ᱠᱟᱱᱟ, ᱟᱹᱰᱤ ᱟᱹᱭᱩᱵ᱾ ᱯᱩᱨᱟ ᱠᱚᱨᱚ ᱥᱚᱵ, ᱦᱟᱸ? ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱟᱲᱤ ᱵᱞᱚᱜᱟᱨ ᱡᱚᱜᱚᱱᱱᱟᱛᱷ ᱤᱧᱟᱹᱜ ᱱᱟᱣᱟ ᱵᱞᱚᱜ ᱥᱮᱫ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱪᱚᱞᱚ ᱵᱷᱤᱰᱤᱭᱳ ᱠᱚ ᱧᱮᱞ ᱟᱵᱚᱱ, ᱥᱴᱟᱨᱴ ᱮᱫ ᱠᱟᱹᱱᱟᱹᱧ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱛᱚ ᱜᱟᱛᱮ ᱠᱚ, ᱱᱤᱛᱚᱜ ᱫᱚ ᱫᱟᱠᱟ ᱠᱚ ᱡᱚᱢ ᱵᱟᱲᱟ ᱠᱮᱫᱟᱞᱤᱧ, ᱫᱟᱜ ᱢᱟᱹᱰᱤ ᱠᱚ᱾ ᱟᱨ ᱵᱤᱴᱤ ᱫᱚ ᱵᱟᱭ ᱵᱮᱨᱮᱫ ᱠᱟᱱᱟ ᱛᱮᱦᱮᱧ, ᱛᱮᱦᱮᱧ ᱫᱚ ᱟᱹᱰᱤ ᱜᱷᱟᱹᱲᱤᱡ ᱮ ᱡᱟᱹᱯᱤᱫ ᱠᱮᱫᱟ᱾ ᱪᱤᱠᱟᱹᱛᱮ ᱩᱱᱟᱹᱜ ᱜᱷᱟᱹᱲᱤᱡ ᱡᱟᱹᱯᱤᱫ ᱜᱮ ᱵᱟᱭ ᱡᱟᱹᱯᱤᱫᱟ᱾ ᱟᱨ ᱵᱟᱹᱵᱩ ᱫᱚ ᱥᱴᱟᱰᱤ ᱫᱩᱲᱩᱵ ᱦᱚᱪᱚ ᱠᱟᱫᱮᱭᱟ, ᱱᱚᱜᱼᱚᱭ ᱞᱤᱧ ᱫᱩᱲᱩᱵ ᱠᱟᱱᱟ᱾ ᱪᱚᱞᱚ ᱛᱩᱢ ᱞᱤᱠᱷᱳ ᱛᱚ᱾ ᱚᱸᱰᱮ ᱫᱩᱲᱩᱵ ᱠᱟᱱᱟ, ᱥᱴᱟᱰᱤ ᱞᱤᱧ ᱫᱩᱲᱩᱵ ᱠᱟᱱᱟ, ᱚᱞ ᱦᱚᱪᱚᱭᱮᱫᱮ ᱠᱟᱹᱱᱟᱹᱧ, ᱚᱞ ᱦᱮᱣᱟ ᱦᱚᱪᱚᱭᱮᱫᱮ ᱠᱟᱹᱱᱟᱹᱧ, ᱚᱱᱟ ᱜᱳᱞ ᱜᱳᱞ ᱚᱱᱟ ᱨᱮ ᱫᱟᱜᱽ ᱦᱮᱣᱟ ᱦᱚᱪᱚᱭᱮᱫᱮ ᱠᱟᱹᱱᱟᱹᱧ᱾ ᱦᱮᱸ᱾ ᱢᱤᱫᱴᱮᱡ ᱥᱴᱩᱞ ᱦᱟᱸᱜ ᱤᱧ ᱠᱤᱨᱤᱧᱮᱭᱟ, ᱢᱮᱱᱟᱜ ᱜᱮᱭᱟ ᱴᱮᱵᱚᱞ, ᱴᱤ ᱴᱮᱵᱚᱞ ᱯᱟᱲᱦᱟᱜ ᱞᱟᱹᱜᱤᱫ ᱢᱮᱱᱟᱜ ᱜᱮᱭᱟ, ᱟᱫᱚ ᱦᱟᱸᱰᱮᱧ ᱫᱚᱦᱚ ᱟᱠᱟᱫ ᱪᱮᱫ ᱠᱚᱪᱚ, ᱡᱩᱫᱟᱹᱱᱟᱜ ᱤᱧ ᱠᱤᱨᱤᱧᱮᱭᱟ, ᱯᱞᱟᱥᱴᱤᱠ ᱣᱟᱞᱟᱧ ᱠᱤᱨᱤᱧᱮᱭᱟ᱾ चलो, तुम्हारे लिए स्टूल ऑनलाइन करते हैं, हाँ? पढ़ने वाला। ऐसे रखने वाला? हाँ, ऐसे रखने वाला। नीचे भैया जो रखते थे, हाँ। पढ़ाई करेगा तो ऑनलाइन करेंगे। यहाँ लिखेगा ना, फिनिश करेगा तो ऑनलाइन कर देंगे, हाँ। वाह। हाँ, वेरी गुड। बाबू के लिए इधर भी। हाँ। इधर भी। बाबू के लिए टेबल ऑनलाइन करेंगे, पढ़ाई करेगा, है ना बेटा? हाँ। ठीक। लिखने में इसमें तो नहीं हुआ। ये तो लिखने में दिक्कत हो रहा है? नहीं हुआ। नहीं हुआ, ठीक। और ये भी नहीं हुआ। ᱦᱮᱸ᱾ ᱛᱚ ᱚᱱᱮ ᱚᱱᱠᱟ ᱜᱟᱛᱮ ᱠᱚ ᱯᱟᱲᱦᱟᱣ ᱦᱚᱪᱚᱭᱮᱫᱮ ᱠᱟᱹᱱᱟᱹᱧ, ᱢᱤᱫ ᱜᱷᱟᱹᱲᱤ ᱢᱤᱫ ᱜᱷᱟᱹᱲᱤ ᱚᱠᱟ ᱡᱚᱠᱷᱟᱡ᱾ ᱦᱚᱞᱟ ᱫᱚ ᱵᱟᱹᱧ ᱯᱟᱲᱦᱟᱣ ᱦᱚᱪᱚ ᱫᱟᱲᱮᱭᱟᱫᱮᱭᱟ, ᱦᱚᱞᱟ ᱫᱚ ᱡᱟᱹᱥᱛᱤ ᱧᱚᱜ ᱜᱮ ᱵᱤᱴᱤ ᱵᱟᱭ ᱛᱷᱤᱨᱚᱜ ᱠᱟᱱ ᱛᱟᱦᱮᱱᱟ, ᱛᱚ ᱚᱱᱟ ᱫᱚ ᱦᱚᱞᱟ ᱫᱚ ᱵᱟᱹᱧ ᱯᱟᱲᱦᱟᱣ ᱦᱚᱪᱚ ᱞᱮᱫᱮᱭᱟ᱾ ᱛᱮᱦᱮᱧ ᱫᱚ ᱱᱚᱜᱼᱚᱭ ᱱᱤᱛᱚᱜ ᱡᱚᱛᱚ ᱢᱚᱡᱽ ᱜᱤᱧ ᱥᱟᱹᱛ ᱠᱮᱫᱟ ᱟᱨ ᱵᱤᱴᱤ ᱦᱚᱸ ᱵᱟᱭ ᱵᱮᱨᱮᱫ ᱠᱟᱱᱟ᱾ ᱛᱚ ᱱᱚᱝᱠᱟ ᱥᱚᱢᱚᱭᱤᱧ ᱧᱟᱢ ᱠᱷᱟᱡ ᱫᱚᱧ ᱯᱟᱲᱦᱟᱣ ᱦᱚᱪᱚᱭᱮ ᱜᱮᱭᱟ ᱢᱤᱫ ᱜᱷᱟᱹᱲᱤ, ᱫᱩᱲᱩᱵᱮ ᱜᱤᱭᱟᱹᱧ᱾ ᱟᱨ ᱡᱚᱵᱠᱤ ᱵᱤᱴᱤ ᱵᱟᱭ ᱡᱟᱹᱯᱤᱫ ᱠᱷᱟᱡ ᱮᱠᱫᱚᱢ ᱵᱟᱭ ᱯᱟᱲᱦᱟᱣ ᱦᱚᱪᱚᱣᱟᱜᱼᱟ ᱛᱚ, ᱩᱱᱤ ᱵᱟᱫᱢᱟᱥᱤᱭᱟᱭ, ᱤᱧ ᱴᱷᱮᱡ ᱜᱮ ᱪᱤᱠᱟ ᱵᱟᱲᱟᱭ ᱥᱮ ᱱᱩᱭ ᱦᱚᱸ ᱵᱟᱭ ᱚᱞ ᱦᱚᱪᱚᱣᱟᱭᱟ᱾ ᱛᱚ ᱚᱱᱮ ᱚᱱᱠᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱵᱟᱹᱵᱩ ᱢᱤᱫ ᱜᱷᱟᱹᱲᱤᱡ ᱥᱴᱟᱰᱤ ᱠᱟᱭ ᱞᱟᱹᱜᱤᱫ ᱟᱨ ᱤᱥᱠᱮ ᱵᱟᱫ ᱡᱟᱦᱟᱱᱟᱜ ᱜᱮ ᱱᱟᱦᱟᱜ ᱞᱮ ᱪᱤᱠᱟᱹᱭᱟ᱾ ᱵᱤᱴᱤ ᱵᱮᱨᱮᱫ ᱞᱮᱱ ᱠᱷᱟᱡ ᱱᱟᱦᱟᱜ ᱮᱠᱫᱚᱢ ᱛᱟᱭᱚᱢ ᱛᱮ ᱵᱟᱭ ᱛᱷᱤᱨᱚᱜᱼᱟ ᱫᱤᱱ ᱢᱟ᱾ ᱢᱚᱡᱽ ᱜᱮ ᱚᱞ ᱮᱫᱟ ᱜᱟᱛᱮ ᱠᱚ᱾ ᱢᱚᱡᱽ ᱜᱮ ᱚᱞ ᱫᱟᱭ ᱵᱚᱞᱮ ᱚᱱᱟ ᱚᱱᱞᱟᱭᱤᱱ ᱠᱟᱜᱮ᱾ ᱟᱫᱚ ᱚᱱᱟ ᱢᱚᱡᱽ ᱜᱮ ᱫᱟᱜᱽ ᱢᱮᱱᱟᱜᱼᱟ, ᱚᱱᱟ ᱫᱟᱜᱽ ᱫᱟᱜᱽ ᱛᱮᱜᱮᱧ ᱚᱞ ᱦᱚᱪᱚᱭᱮᱫᱮ ᱠᱟᱱᱟ, ᱡᱮᱭᱥᱮ ᱠᱤ 1 2 3 4 ᱚᱱᱠᱟ ᱡᱚᱛᱚ ᱜᱮ ᱚᱞ ᱦᱚᱪᱚ ᱠᱚ ᱢᱮᱱᱟᱜᱼᱟ᱾ ᱛᱚ ᱚᱱᱟᱨᱮ ᱵᱚᱞᱮ ᱩᱱᱤᱭᱟᱜ ᱛᱤ ᱵᱚᱞᱮ ᱦᱮᱱᱰ ᱯᱷᱨᱤᱜ ᱛᱟᱭᱟ, ᱚᱱᱟ ᱫᱚ ᱚᱞ ᱟᱹᱪᱩᱨᱟᱭ, 0 ᱢᱮᱱᱟᱜᱼᱟ, 1 ᱢᱮᱱᱟᱜᱼᱟ, 2 ᱢᱮᱱᱟᱜᱼᱟ᱾ ᱛᱚ ᱚᱱᱟ ᱦᱮᱱᱰ ᱯᱷᱨᱤᱜ ᱞᱟᱹᱜᱤᱫ ᱵᱚᱞᱮ ᱚᱱᱟᱧ ᱚᱱᱞᱟᱭᱤᱱ ᱠᱟᱣᱫᱮᱭᱟ᱾ ᱛᱚ ᱢᱚᱡᱟ᱾ ᱪᱚᱞᱚ, ᱪᱟᱞᱟᱜ ᱠᱟᱱᱟᱞᱮ ᱢᱟᱨᱠᱮᱴ ᱡᱟ ᱨᱟᱦᱮ ᱦᱮᱸ᱾ ᱟᱫᱚ ᱵᱟᱵᱩᱭ ᱢᱮᱱᱫᱟ, "ᱨᱩᱠᱤᱭᱮ, ᱟᱵᱷᱤ ᱦᱟᱢ ᱞᱳᱜ ᱥᱳᱪ ᱢᱮ ᱯᱟᱲ ᱜᱟᱭᱮ, ᱡᱟᱭᱮᱸᱜᱮ ᱠᱤ ᱱᱟᱦᱤᱸ ᱡᱟᱭᱮᱸᱜᱮ", ᱚᱱᱠᱟᱭ ᱫᱟᱭ᱾ ᱪᱤᱠᱟᱹᱛᱮ ᱠᱮᱢᱮᱨᱟ ᱢᱚᱡᱽ ᱵᱟᱭ ᱧᱮᱞᱚᱜ ᱠᱟᱱᱟ? ᱫᱷᱩᱯ᱾ हाँ, देखो तो। हाँ, चलो। मेरे को तो धूप नहीं लगता। धूप मेरे को बहुत पसंद है। ᱟᱨᱮ, ᱠᱟᱲᱟ ᱠᱟᱲᱤ ᱫᱷᱩᱯ ᱨᱮ ᱜᱤᱫᱽᱨᱟᱹ ᱦᱚᱵᱚᱨ ᱠᱟᱛᱮ ᱪᱟᱞᱟᱜ ᱠᱟᱱᱟ, ᱵᱟᱡᱟᱨ ᱞᱮ ᱪᱟᱞᱟᱜ ᱠᱟᱱᱟ᱾ ᱟᱨ ᱩᱱᱤ ᱵᱟᱹᱵᱩ ᱞᱟᱦᱟ ᱞᱟᱦᱟᱛᱮ ᱛᱟᱲᱟᱢ ᱤᱫᱤᱭᱮᱫ ᱠᱟᱱ ᱛᱟᱞᱮᱭᱟ᱾ मम्मी, आज तो धूप है ना? हाँ बेटा, धूप तो है। मेरे तो कुछ भी नहीं दिखाई दे रहा है। कुछ भी नहीं दिखाई दे रहा है धूप से? हाँ। अच्छा, ठीक है। ᱵᱟᱵᱩᱭ ᱢᱮᱱᱫᱟ, ᱰᱚᱜᱽ, ᱰᱚᱜᱽ, ᱰᱚᱜᱽ ᱦᱮ᱾ ᱟᱵᱚ ᱫᱚᱵᱚᱱ ᱢᱮᱛᱟ ᱠᱚᱣᱟ ᱥᱮᱛᱟ, ᱠᱩᱛᱛᱟ, ᱰᱚᱜᱽ ᱦᱮ᱾ ᱦᱮᱸ, ᱰᱚᱜᱽ ᱦᱮ, ᱰᱚᱜᱽ᱾ ᱛᱚ ᱜᱟᱛᱮ ᱠᱚ, ᱟᱹᱰᱤ ᱥᱤᱛᱩᱝ ᱠᱟᱱᱟ ᱟᱨ ᱱᱤᱛᱚᱜ ᱵᱟᱡᱟᱨ ᱞᱮ ᱪᱟᱞᱟᱜ ᱠᱟᱱᱟ, ᱟᱹᱰᱤ ᱟᱹᱭᱩᱵ ᱦᱚᱸ ᱮᱱᱛᱮᱫ᱾ ᱟᱨ ᱠᱷᱟᱹᱞᱤ ᱟᱹᱞᱩ ᱞᱮ ᱠᱤᱨᱤᱧᱟ ᱟᱨ ᱞᱮ ᱦᱤᱡᱩᱜᱼᱟ᱾ ᱟᱨ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱥᱤᱛᱩᱝ ᱠᱟᱱᱟ, ᱩᱫᱽᱜᱟᱹᱨ ᱫᱟᱜ ᱠᱚ ᱡᱚᱨᱚᱜ ᱠᱟᱱ ᱛᱟᱞᱮᱭᱟ᱾ ᱥᱚᱢᱚᱭ ᱫᱚ ᱦᱩᱭᱩᱜ ᱠᱟᱱᱟ 4 ᱵᱟᱡᱮ᱾ ᱟᱨ ᱞᱮ ᱪᱟᱞᱟᱜ ᱠᱟᱱᱟ ᱱᱤᱛᱚᱜ ᱵᱟᱡᱟᱨ ᱞᱮ ᱩᱰᱩᱠ ᱮᱱᱟ᱾ ᱱᱚᱜᱼᱚᱭ ᱵᱤᱴᱤᱧ ᱦᱮᱡ ᱠᱟᱫᱮᱭᱟ ᱟᱨ ᱵᱟᱹᱵᱩ ᱛᱮ ᱞᱟᱦᱟ ᱞᱟᱦᱟᱛᱮ᱾ ᱪᱚᱞᱚ ᱛᱚᱵᱮ᱾ ᱦᱮᱸ, ᱟᱨ ᱴᱳᱴᱳ ᱠᱚ ᱛᱤᱸᱜᱩ ᱟᱠᱟᱫ ᱞᱮᱭᱟ᱾ हम तो चलती है। एटीएम बंद है। अपने से चढ़, हाँ। अरे, चलो उधर। अरे मैया रे। ओ, साइड हो जा बेटा, थोड़ा साइड हो जा। ठीक है, मम्मी। वेरी गुड बॉय, और दोनों हाथ से पकड़ कर रखो। हाँ मम्मी, इधर पीछे देखो बेटी, उधर धूप है, पीछे देखो। ज़्यादा ही छुपाती है ना। अरे, बढ़िया से पकड़ कर रखो। ठीक है। पकड़ कर रखो, हाँ। हाँ। अरे भैया। अय्या भैया रे। अरे भैया। अरे, अरे बचाओ। बढ़िया से पकड़ कर। ᱥᱟᱵ ᱠᱟᱡᱟᱠ ᱜᱚᱜ ᱢᱮ ᱵᱮᱴᱟ᱾ ᱴᱳᱴᱳ ᱨᱮᱞᱮ ᱫᱮᱡ ᱮᱱᱟ ᱜᱟᱛᱮ ᱠᱚ, ᱟᱨ ᱱᱤᱛᱚᱜ ᱫᱚ ᱢᱚᱦᱰᱟᱭ ᱱᱟᱞᱮ᱾ ᱦᱟᱱᱟ ᱟᱲᱮ ᱨᱮᱵᱚᱱ ᱫᱩᱲᱩᱵ ᱞᱮᱱᱠᱷᱟᱱ ᱵᱟᱝ ᱥᱤᱛᱩᱝ᱾ ᱦᱮᱸ ᱵᱮᱴᱟ, उस साइड में बैठते। ᱦᱟᱱᱛᱮ ᱠᱷᱚᱡ ᱜᱮ ᱥᱤᱛᱩᱝᱟ, ᱱᱚᱣᱟ ᱟᱲᱮ ᱨᱮᱞᱮ ᱫᱩᱲᱩᱵ ᱱᱟ᱾ इधर भी, इधर तो हवा। मतलब उस साइड है। नीचे जाएंगे क्या? हाँ? नीचे जाएंगे क्या? इधर बहुत ᱵᱟᱵᱟ ᱱᱟᱥᱟ ᱱᱚᱣᱟ ᱥᱟ ᱵᱟᱲᱟᱭᱟ, ᱧᱩᱨᱩ ᱞᱮᱱᱠᱷᱟᱱ ᱜᱤᱫᱽᱨᱟᱹ ᱛᱟᱦᱮᱸ ᱦᱚᱪᱚ ᱜᱮ᱾ हम मेला पहन के चलते हैं। हाँ। ᱨᱩᱣᱟᱹᱲ ᱠᱟᱱᱟᱞᱮ ᱱᱤᱛᱚᱜ ᱫᱚ, ᱥᱚᱵᱽᱡᱤ ᱞᱮ ᱠᱤᱨᱤᱧ ᱠᱮᱫᱟ ᱜᱟᱛᱮ ᱠᱚ᱾ ᱚᱸᱰᱮ ᱛᱟᱞᱮ ᱡᱷᱚᱞᱟ ᱯᱮᱨᱮᱡ ᱥᱚᱵᱽᱡᱤ᱾ अंगूर अभी नहीं, घर चलो, बस चलाते हापा करेंगे ना, धोएंगे ना अंगूर, बनता है ना। ᱟᱨ ᱱᱤᱛᱚᱜ ᱫᱚ ᱨᱩᱣᱟᱹᱲ ᱠᱟᱱᱟᱞᱮ᱾ ᱟᱝᱜᱩᱨ ᱞᱮ ᱠᱤᱨᱤᱧ ᱠᱮᱫᱟ, ᱟᱫᱚ ᱵᱤᱴᱤ ᱫᱚ ᱚᱸᱰᱮ ᱡᱚᱢᱮᱫ ᱠᱟᱱᱟ᱾ ᱢᱤᱫᱴᱮᱡ ᱮᱢᱟᱣᱟᱫᱮᱭᱟ ᱩᱱᱤ ᱫᱚᱠᱟᱱ ᱵᱟᱹᱵᱩ ᱵᱤ᱾ ᱮᱴᱟᱜᱟᱜ ᱫᱚ ᱪᱮᱫ ᱦᱚᱸ ᱵᱟᱞᱮ ᱠᱤᱨᱤᱧ ᱞᱮᱫᱟ᱾ ᱚᱱᱟ ᱥᱟᱢᱟᱱ ᱮᱴᱟᱜᱟᱜ᱾ Bus stand. क्या लेंगे? ᱱᱤᱛᱚᱜ ᱜᱮᱞᱮ ᱦᱮᱡ ᱛᱤᱭᱳᱜ ᱠᱮᱫᱟ ᱜᱟᱛᱮ ᱠᱚ ᱵᱟᱡᱟᱨ ᱠᱷᱚᱡ, ᱟᱨ ᱵᱟᱹᱵᱩ ᱛᱟᱹᱠᱤᱱ ᱫᱚ ᱦᱮᱡ ᱛᱚᱨᱟ ᱦᱟᱱᱠᱤᱱ ᱫᱚ ᱟᱝᱜᱩᱨ ᱦᱟᱱᱮ ᱧᱮᱞ ᱠᱤᱱ ᱯᱮ, ᱡᱟᱸᱜᱟ ᱨᱮᱱᱟᱜ ᱪᱟᱯᱚᱞ ᱡᱩᱛᱟ ᱦᱚᱸ ᱵᱟᱹᱠᱤᱱ ᱵᱚᱡ ᱠᱟᱫᱟ᱾ पहले हापा करना होगा ना बेटा᱾ ᱧᱮᱞ ᱠᱤᱱ ᱯᱮ ᱛᱤᱱᱟᱹᱜ ᱟᱸᱴ ᱡᱚᱢ ᱥᱟᱱᱟ ᱟᱠᱟᱫ ᱠᱤᱱᱟ᱾ ᱟᱝᱜᱩᱨᱤᱧ ᱦᱟᱛᱟᱣ ᱠᱮᱫᱟ ᱛᱟᱞᱟ ᱠᱮᱡᱤ᱾ ᱟᱨ ᱦᱮᱡ ᱛᱚᱨᱟ ᱤᱭᱟᱹ ᱠᱤᱱ ᱛᱩᱫ ᱠᱮᱫᱟ ᱠᱤᱱ᱾ चलो धोएंगे बेटा, इसके बाद खाओ। धोएंगे, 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 ऐसे नहीं खाते। ᱤᱱᱠᱟ ᱛᱮᱜᱮ ᱡᱚᱡᱚᱢ ᱠᱤᱱ ᱞᱟᱸᱜᱟᱣᱱᱟ ᱵᱟᱹᱵᱩ ᱛᱟᱹᱠᱤᱱ ᱫᱚ᱾ ᱦᱟᱹᱨᱩᱵ ᱥᱟᱯᱷᱟ ᱦᱚᱸ ᱵᱟᱝ ᱪᱮᱫ ᱦᱚᱸ ᱵᱟᱝ᱾ ᱡᱟᱸᱜᱟ ᱠᱚᱦᱚᱸ ᱪᱮᱫ ᱮᱢ ᱟᱹᱨᱩᱵᱟ, ᱱᱩᱠᱤᱱ ᱦᱮᱡ ᱛᱚᱨᱟ ᱡᱚᱢ᱾ ᱟᱝᱜᱩᱨ ᱫᱚ ᱟᱹᱰᱤ ᱟᱸᱴ ᱠᱤᱱ ᱠᱩᱥᱤᱭᱟᱜᱼᱟ᱾ ᱟᱝᱜᱩᱨ ᱵᱟᱹᱵᱩ ᱫᱚᱭ ᱚᱱᱠᱟᱭᱫᱟ, ᱟᱹᱞᱩ ᱠᱚᱧ ᱠᱤᱨᱤᱧ ᱫᱟ ᱛᱚ, ᱟᱫᱚᱭ ᱢᱤᱛᱟᱹᱧ ᱠᱟᱱᱟ, "इतना ही ले लो मम्मी, क्या तुम बहुत सारा आलू ले लिया? एप्पल सब लो, तरबूज लो, एप्पल लो, केला लो, और ऑरेंज ᱫᱚ ᱪᱮᱫ ᱮ ᱢᱮᱛᱟᱜᱼᱟ ᱵᱚᱞᱮ? ऑरेंज को तुम क्या बोलते हैं बेटा? हाँ, नहीं जानते हैं। ठीक।" ᱚᱸᱰᱮ ᱦᱮᱡ ᱴᱷᱤᱠ ᱠᱟᱱᱟ ᱟᱝᱜᱩᱨ ᱡᱚᱢ ᱞᱟᱹᱜᱤᱫ᱾ हाँ, ठीक है, ठीक देंगे, लेकिन हापा करके खाते ना बेटा। देखो, इसमें धो रहे हैं। ᱤᱰᱞᱤ ᱵᱮᱱᱟᱣ ᱣᱟᱞᱟ ᱨᱮᱧ ᱟᱹᱨᱩᱵ ᱥᱟᱯᱷᱟᱭᱮᱫᱟ᱾ वाह, इतना अच्छा अंगूर। हाँ, कटोरी में ले लो, कटोरी में। बड़ा वाला। लेकिन गिरा उराना नहीं, ठीक? गिराना नहीं। अरे, उड़ाना नहीं। गिराना नहीं। ᱟᱨ ᱟᱯᱮᱞ ᱦᱚᱸᱧ ᱟᱹᱨᱩᱵ ᱥᱟᱯᱷᱟᱭᱟ᱾ ᱮ, ᱩᱸᱰᱮ ᱟᱯᱮᱞ᱾ ᱧᱮᱞᱮ ᱯᱮ ᱜᱟᱛᱮ ᱠᱚ᱾ ᱠᱩᱲᱤ ᱧᱮᱞᱮ ᱛᱤᱧ ᱯᱮ ᱫᱚ ᱟᱯᱮᱞ ᱩᱰᱩᱠᱮ ᱞᱟᱜᱟᱣ ᱠᱟᱱᱟ᱾ ठीक है, ठीक, हापा करते हैं। ᱟᱯᱮ ᱵᱤᱴᱤ ᱛᱤᱧ ᱫᱚ ᱟᱯᱮᱞ ᱩᱰᱩᱠ ᱞᱟᱜᱟᱣ ᱠᱟᱱᱟ ᱜᱟᱛᱮ ᱠᱚ, ᱟᱨ ᱵᱟᱹᱵᱩ ᱫᱚ ᱟᱺᱜᱩᱨ᱾ ᱪᱤᱴᱤ᱾ ᱟᱨ ᱮᱠᱟᱞ ᱢᱩᱡ ᱠᱚᱧ ᱧᱮᱞ ᱴᱷᱤᱠ ᱠᱟᱜ ᱠᱚᱣᱟ᱾ ᱟᱫᱚ ᱚᱱᱠᱟ ᱪᱤᱴᱤ ᱚᱱᱠᱟᱭ ᱨᱚᱲᱟ᱾ ᱟᱨᱤᱧ ᱟᱹᱨᱩᱵ ᱥᱟᱯᱷᱟᱭᱟ᱾ ᱟᱯᱮᱞ ᱟᱹᱰᱤ ᱢᱟᱦᱜᱟ, 240 ᱴᱟᱠᱟ ᱠᱮᱡᱤ ᱫᱚ᱾ ᱱᱚᱜᱼᱚᱭ ᱱᱚᱣᱟ ᱨᱮᱫᱚ ᱟᱯᱮᱞ ᱤᱧ ᱫᱚᱦᱚᱭᱟ᱾ ᱱᱤᱭᱟᱹ ᱟᱹᱨᱩᱵ ᱥᱟᱯᱷᱟ ᱞᱟᱦᱟᱭᱮᱱ ᱠᱤᱱ ᱠᱷᱟᱡ ᱠᱤᱱ ᱦᱟᱹᱢᱵᱩᱲ ᱟᱹᱠᱤᱱ, ᱡᱚᱢ ᱟᱹᱠᱤᱱ᱾ ᱛᱟᱨᱯᱚᱨ ᱟᱫᱚᱧ ᱛᱤ ᱠᱚ ᱡᱟᱸᱜᱟ ᱠᱚᱧ ᱟᱹᱨᱩᱵ ᱥᱟᱯᱷᱟᱜᱼᱟ ᱟᱨᱤᱧ ᱠᱤᱪᱨᱤᱡ ᱠᱚᱧ ᱵᱚᱫᱚᱞᱚᱜᱼᱟ᱾ ᱱᱤᱭᱟᱹ ᱱᱚᱜᱼᱚᱭ ᱱᱚᱸᱰᱮᱧ ᱟᱹᱨᱩᱵ ᱠᱮᱫᱟ ᱜᱟᱛᱮ ᱠᱚ, ᱱᱚᱣᱟ ᱦᱟᱣᱮᱫᱚᱜᱼᱟ ᱟᱨ ᱯᱷᱨᱤᱡᱽ ᱨᱮᱧ ᱫᱚᱦᱚᱭᱟ᱾ ᱞᱩᱭᱦᱟᱹ ᱚᱠᱟᱛᱮ ᱯᱮ? ᱞᱩᱭᱦᱟᱹ ᱠᱟᱭ ᱞᱟᱭ᱾ ᱫᱩᱲᱩᱵ ᱦᱚᱸ ᱵᱟᱹᱧ ᱫᱩᱲᱩᱵ ᱡᱤᱨᱟᱹᱣ ᱠᱟᱱ ᱛᱟᱞᱮ᱾ ᱱᱚᱜᱼᱚᱭ ᱡᱷᱚᱞᱟ ᱨᱮ ᱦᱟᱱᱮ ᱛᱟᱞᱮ ᱥᱟᱢᱟᱱ ᱠᱚ ᱜᱟᱛᱮ, ᱡᱷᱚᱞᱟ ᱨᱮ ᱦᱟᱱᱮ ᱠᱚ ᱛᱟᱞᱮ ᱥᱟᱢᱟᱱ᱾ ᱦᱮᱡ ᱛᱚᱨᱟ ᱫᱮ, ᱫᱮ ᱫᱚ, ᱫᱮ ᱫᱚ, ᱫᱮ ᱫᱚ, ᱫᱮ ᱫᱚ, ᱫᱮ ᱫᱚ ᱵᱮᱴᱟ, ᱢᱚᱛ ᱜᱷᱩᱢᱟᱣ ᱫᱮ ᱫᱚ᱾ ᱦᱮᱸ, ᱦᱮᱸ, ᱦᱮᱸ᱾ ᱦᱮᱡ ᱱᱟᱞᱮ ᱟᱨ ᱮᱠᱫᱚᱢ ᱟᱹᱨᱩᱵ ᱥᱟᱯᱷᱟ ᱠᱚᱦᱚᱸ ᱵᱟᱝ, ᱪᱮᱫ ᱦᱚᱸ ᱵᱟᱝ᱾ ᱩᱱᱠᱤᱱ ᱫᱚ ᱚᱱᱟ ᱟᱺᱜᱩᱨ ᱠᱚ ᱞᱟᱦᱟ ᱨᱮᱜᱮ ᱥᱟᱯᱷᱟ ᱞᱟᱦᱟᱣᱟᱜ ᱠᱤᱱᱟ᱾ ᱟᱺᱜᱩᱨ ᱠᱚᱧ ᱟᱹᱨᱩᱵ ᱥᱟᱯᱷᱟ ᱞᱟᱦᱟᱣᱟᱜ ᱠᱤᱱᱟ᱾ ᱟᱨ ᱟᱯᱮᱞ ᱠᱚ ᱡᱚᱡᱚᱢ ᱠᱤᱱ ᱞᱟᱜᱟᱣ ᱮᱱᱟ᱾ ᱵᱤᱴᱤ ᱦᱚᱸ ᱱᱚᱜᱼᱚᱭ ᱱᱚᱸᱰᱮ ᱡᱚᱢ ᱮᱫᱟ᱾ नोज गंदा हो रहा है क्या? क्या खा रहा है क्या? क्या खा रहा है? इसको इंग्लिश में क्या बोलते हैं? G for grapes. ᱦᱮᱡ ᱠᱟᱛᱮ ᱡᱟᱸᱜᱟ ᱠᱚ ᱟᱹᱨᱩᱵ ᱥᱟᱯᱷᱟ ᱦᱚᱸ ᱵᱟᱝ, ᱪᱮᱫ ᱦᱚᱸ ᱵᱟᱝ, ᱮᱠᱫᱚᱢ ᱛᱮᱧ ᱩᱱᱠᱤᱱ ᱜᱤᱧ ᱟᱹᱨᱩᱵ ᱤᱭᱟᱹ ᱞᱟᱦᱟᱣᱟᱜ ᱠᱤᱱᱟ᱾ ᱚᱱᱟ ᱟᱺᱜᱩᱨ ᱠᱚᱧ ᱟᱹᱨᱩᱵ ᱥᱟᱯᱷᱟ ᱠᱮᱫᱟ, ᱵᱟᱠᱷᱟᱡ ᱢᱟ ᱤᱱᱠᱟ ᱛᱮᱜᱮ ᱡᱚᱢᱮᱫ ᱵᱟᱹᱵᱩ ᱠᱚ᱾ ᱚᱱᱮ ᱚᱱᱠᱟ ᱵᱟᱡᱟᱨ ᱞᱮ ᱪᱟᱞᱟᱣᱱᱟ ᱟᱨ ᱢᱤᱫ ᱫᱷᱚᱢ ᱨᱮ ᱤᱧ ᱫᱚ ᱟᱭᱢᱟ ᱰᱷᱮᱨᱤᱧ ᱦᱟᱛᱟᱣ ᱠᱟᱜᱼᱟ ᱛᱚ, ᱟᱹᱞᱩ ᱠᱚ ᱤᱧ ᱫᱚ 1 ᱠᱮᱡᱤ ᱜᱟᱱ ᱫᱚ ᱵᱟᱹᱧ ᱦᱟᱛᱟᱣᱟ, ᱦᱟᱛᱟᱣ ᱠᱟᱫᱟᱹᱧ ᱥᱤᱫᱷᱟᱹ 4 ᱠᱮᱡᱤ ᱠᱷᱚᱡ ᱪᱮᱛᱟᱱᱤᱧ ᱦᱟᱛᱟᱣᱟ᱾ ᱟᱨ ᱤᱱᱟᱹ ᱠᱟᱛᱮ ᱟᱭᱢᱟ ᱰᱷᱮᱨᱤᱧ ᱦᱟᱛᱟᱣᱟ᱾ ᱟᱫᱚ ᱚᱱᱟ ᱦᱚᱸ ᱮᱱᱛᱮᱫ ᱜᱤᱫᱽᱨᱟᱹ ᱥᱚᱸᱜᱮ ᱜᱮ ᱢᱤᱫ ᱛᱮ ᱜᱤᱫᱽᱨᱟᱹᱢ ᱦᱮᱣ ᱠᱟᱭ ᱟᱨ ᱢᱤᱫ ᱛᱮ ᱥᱚᱵᱽᱡᱤᱢ ᱠᱤᱨᱤᱧ ᱠᱟᱜ ᱠᱷᱟᱱ ᱫᱚ ᱡᱟᱫᱟ ᱜᱮ ᱵᱷᱟᱨᱤ ᱜᱮ ᱟᱹᱭᱠᱟᱹᱜᱼᱟ᱾ ᱟᱫᱚ ᱛᱤᱦᱤᱧ ᱜᱮ ᱚᱱᱠᱟ ᱫᱚᱧ ᱦᱩᱫᱤᱥ ᱠᱮᱫᱟ, ᱤᱧ ᱦᱟᱯᱮ ᱥᱮ ᱱᱩᱭ ᱴᱳᱴᱳ ᱵᱟᱞᱟ ᱜᱤᱧ ᱢᱮᱛᱟᱭᱟ ᱡᱮ ᱨᱟᱠᱟᱵ ᱠᱟᱛᱟᱞᱮᱢ ᱪᱚᱴ ᱨᱮ, ᱟᱫᱚ ᱯᱚᱭᱥᱟᱧ ᱮᱢᱟ ᱫᱮᱭᱟ ᱵᱚᱞᱮ᱾ ᱟᱫᱚᱭ ᱠᱩᱥᱤᱭᱮᱱᱟ, ᱟᱫᱚᱭ ᱠᱩᱥᱤᱭᱮᱱᱟ᱾ ᱟᱫᱚᱭ ᱨᱟᱠᱟᱵ ᱠᱟᱜ ᱛᱟᱞᱮᱭᱟ ᱱᱚᱸᱰᱮ ᱨᱩᱢ ᱵᱷᱤᱨᱟᱹᱣ ᱦᱟᱹᱵᱤᱡ ᱫᱚ ᱵᱚᱞᱮ ᱵᱟᱝ, ᱤᱧ ᱚᱸᱰᱮ ᱦᱟᱹᱵᱤᱡ ᱨᱟᱠᱟᱵ ᱦᱚᱪᱚ ᱠᱮᱫᱮᱭᱟ᱾ ᱟᱨ ᱨᱩᱢ ᱦᱟᱹᱵᱤᱡ ᱢᱮᱛᱟᱭ ᱠᱷᱟᱱ ᱦᱚᱸᱭ ᱟᱹᱜᱩ ᱠᱮ ᱜᱮᱭᱟ᱾ ᱟᱫᱚ ᱪᱮᱫᱟᱜ ᱪᱚ ᱵᱚᱞᱮ ᱨᱩᱢ ᱦᱟᱹᱵᱤᱡ ᱫᱚ ᱵᱟᱹᱧ ᱢᱮᱛᱟ ᱫᱮᱭᱟ ᱵᱚᱞᱮ᱾ ᱪᱚᱞᱚ ᱟᱪᱪᱷᱟ ᱱᱚᱸᱰᱮ ᱦᱟᱹᱵᱤᱡ ᱜᱮ᱾ ᱟᱫᱚ ᱤᱱᱟᱹ ᱤᱭᱟᱹᱛᱮ ᱟᱞᱜᱟ ᱧᱚᱜ ᱤᱧ ᱟᱹᱭᱠᱟᱹᱣ ᱠᱮᱫᱟ᱾ ᱟᱫᱚᱢ ᱴᱳᱴᱳ ᱵᱟᱞᱟ ᱵᱟᱠᱚ ᱨᱮᱵᱮᱱᱟ, ᱱᱩᱭ ᱫᱚ ᱴᱳᱴᱳ ᱵᱟᱞᱟ ᱟᱹᱰᱤ ᱵᱷᱟᱜᱮ ᱜᱮᱭᱟᱭ᱾ ᱢᱮᱛᱟᱣᱟᱫᱮᱭᱟᱹᱧ ᱛᱚ ᱛᱩᱨᱟᱹᱛ ᱮ ᱨᱮᱵᱮᱱ ᱜᱚᱫ ᱮᱱᱟ᱾ ᱥᱟᱢᱟᱱ ᱠᱚᱭ ᱟᱫᱮᱨ ᱠᱟᱜ ᱛᱟᱞᱮᱭᱟ ᱴᱳᱴᱳ ᱵᱟᱞᱟ᱾ ᱠᱭᱟ? ᱦᱮᱸ? ᱵᱩ! ᱩᱱᱤ ᱵᱩ ᱠᱮᱫ ᱛᱤᱧᱟ ᱠᱩᱲᱤ᱾ ᱜᱟᱛᱮ ᱠᱚ, ᱱᱚᱜᱼᱚᱭ ᱟᱺᱜᱩᱨ ᱯᱮ ᱧᱮᱞ ᱫᱟᱲᱮᱭᱟᱜ ᱠᱟᱱᱟ, ᱛᱤᱦᱤᱧ ᱱᱤᱛᱚᱜ ᱟᱹᱜᱩᱣᱟᱜ ᱛᱟᱞᱟ ᱠᱮᱡᱤ ᱟᱺᱜᱩᱨ᱾ ᱦᱮᱸ, ᱡᱚᱢ ᱮ ᱮᱱᱟᱹᱜ ᱠᱮᱫᱟ᱾ ᱱᱚᱜᱼᱚᱭ ᱧᱮᱞ ᱯᱮ, ᱟᱯᱮᱞ ᱦᱚᱸᱭ ᱡᱚᱢ ᱠᱮᱫᱟ, ᱢᱤᱫᱴᱮᱡ ᱡᱚᱢ ᱠᱮᱫᱟ, ᱟᱨ ᱟᱺᱜᱩᱨ ᱫᱚ ᱦᱚᱸᱭ ᱤᱱᱟᱹᱜ ᱥᱟᱨᱮᱡ ᱠᱮᱫᱟ᱾ ᱟᱫᱚ ᱴᱟᱢᱟᱴᱟᱨᱤᱧ ᱦᱟᱛᱟᱣ ᱠᱮᱫᱟ ᱜᱟᱛᱮ ᱠᱚ᱾ ᱟᱨ ᱱᱚᱜᱼᱚᱭ ᱱᱚᱣᱟ ᱨᱮᱫᱚ ᱜᱟᱡᱚᱨ ᱢᱮᱱᱟᱜᱼᱟ 1 ᱠᱮᱡᱤ, ᱟᱨ ᱠᱟᱫᱫᱩ ᱢᱮᱱᱟᱜᱼᱟ ᱢᱤᱫᱴᱮᱱ, ᱵᱟᱭᱜᱟᱱ ᱢᱮᱱᱟᱜᱼᱟ, ᱟᱨ ᱱᱚᱣᱟ ᱫᱚ ᱠᱟᱱᱟ ᱵᱷᱤᱱᱰᱤ, ᱦᱚᱸᱜᱼᱚᱭ 30 ᱴᱟᱠᱟ ᱠᱮᱡᱤ᱾ ᱟᱨ ᱱᱤᱭᱟᱹ ᱫᱚ ᱨᱟᱹᱥᱩᱱ ᱛᱟᱞᱟ ᱠᱮᱡᱤ, ᱟᱨ ᱯᱮᱸᱭᱟᱡᱽ ᱫᱚ ᱚᱠᱚᱨᱭᱟ? ᱦᱚᱸ, ᱯᱮᱸᱭᱟᱡᱽ ᱫᱚ ᱯᱞᱟᱥᱴᱤᱠ ᱨᱮᱫᱚ ᱵᱟᱭ ᱫᱚᱦᱚ ᱞᱮᱫᱟ᱾ ᱟᱨ ᱟᱹᱞᱩ ᱢᱮᱱᱟᱜᱼᱟ 4 ᱠᱮᱡᱤ᱾ ᱟᱨ ᱱᱚᱣᱟ ᱫᱚ, ᱱᱚᱣᱟ ᱫᱚᱠᱟᱱ ᱦᱚᱞᱟᱱᱚᱜ ᱟᱹᱞᱩ ᱪᱟᱵᱟ ᱩᱛᱟᱹᱨ ᱠᱟᱱ ᱛᱟᱞᱮ ᱛᱟᱦᱮᱱᱟ᱾ ᱟᱫᱚ ᱦᱚᱞᱟᱧ ᱢᱮᱛᱟᱫᱮ ᱛᱟᱦᱮᱱᱟ, ᱦᱚᱞᱟ ᱫᱚ ᱵᱟᱭ ᱟᱹᱜᱩ ᱞᱮᱫᱟ᱾ ᱟᱫᱚ ᱵᱟᱨᱭᱟ ᱜᱟᱱ ᱟᱹᱞᱩ ᱛᱟᱦᱮᱸ ᱠᱟᱱᱟ, ᱤᱱᱟᱹᱜᱤᱧ ᱩᱛᱩ ᱠᱮᱫᱟ᱾ ᱟᱫᱚ ᱱᱤᱭᱟᱹᱧ ᱟᱹᱜᱩ ᱦᱚᱴᱚ ᱠᱟᱫᱟ᱾ ᱱᱚᱸᱰᱮ 2 ᱠᱮᱡᱤ ᱟᱨ ᱦᱟᱸᱰᱮ 4 ᱠᱮᱡᱤ, 6 ᱠᱮᱡᱤ ᱟᱹᱞᱩ ᱦᱩᱭᱮᱱ ᱛᱟᱞᱮᱭᱟ᱾ ᱱᱤᱛᱚᱜ ᱫᱚ ᱟᱭᱢᱟ ᱫᱤᱱ ᱞᱮ ᱡᱚᱢᱟ, ᱟᱭᱢᱟ ᱫᱤᱱ ᱵᱟᱡᱟᱨ ᱵᱟᱝ ᱪᱟᱞᱟᱜ ᱦᱩᱭᱩᱜ ᱛᱟᱞᱮᱭᱟ᱾ ᱟᱨ ᱯᱮᱸᱭᱟᱡᱽ ᱠᱚᱦᱚᱸ 1 ᱠᱮᱡᱤ, ᱨᱟᱹᱥᱩᱱ ᱠᱚ ᱛᱟᱞᱟ ᱠᱮᱡᱤᱧ ᱟᱹᱜᱩ ᱠᱮᱫᱟ᱾ ᱟᱨ ᱢᱟᱹᱨᱤᱪ ᱢᱟ᱾ ᱛᱤᱦᱤᱧ ᱫᱚ ᱱᱤᱛᱚᱜ ᱫᱚ ᱟᱭᱢᱟ ᱰᱷᱮᱨ ᱥᱚᱵᱽᱡᱤ ᱠᱚ ᱦᱩᱭᱮᱱ ᱛᱟᱞᱮᱭᱟ᱾ ᱟᱭᱢᱟ ᱫᱤᱱ ᱦᱟᱸᱜ ᱵᱟᱡᱟᱨ ᱵᱟᱞᱮ ᱪᱟᱞᱟᱜᱼᱟ᱾ ᱟᱨ ᱥᱚᱵᱽᱡᱤ ᱠᱤᱨᱤᱧ ᱫᱚ, ᱟᱨ ᱵᱟᱡᱟᱨ ᱥᱮᱫ ᱞᱮ ᱪᱟᱞᱟᱜ ᱠᱷᱟᱡ ᱫᱚ ᱱᱟᱦᱟᱜ ᱮᱴᱟᱜ ᱡᱟᱹᱨᱩᱲ ᱞᱮ ᱪᱟᱞᱟᱜᱼᱟ, ᱮᱴᱟᱜ ᱠᱤᱪᱨᱤᱡ ᱠᱤᱨᱤᱧ ᱞᱟᱹᱜᱤᱫ ᱞᱮ ᱪᱟᱞᱟᱜᱼᱟ᱾ ᱟᱨ ᱛᱚᱵᱮ ᱚᱱᱠᱟ ᱥᱟᱢᱟᱱ ᱠᱚ ᱟᱭᱢᱟ ᱞᱮ ᱦᱟᱛᱟᱣ ᱠᱮᱫᱟ᱾ ᱚᱱᱟ ᱛᱮᱦᱮᱧ ᱫᱚ ᱫᱚᱠᱟᱱ ᱵᱟᱞᱟ ᱫᱚ ᱦᱚᱞᱟ ᱨᱮᱧ ᱢᱮᱛᱟᱫᱮ ᱛᱟᱦᱮᱱᱟ, ᱟᱹᱞᱩ ᱪᱟᱵᱟ ᱩᱛᱟᱹᱨ ᱠᱟᱱ ᱛᱟᱞᱮ ᱛᱟᱦᱮᱱᱟ᱾ ᱵᱟᱨᱭᱟ ᱛᱟᱦᱮᱸ ᱠᱟᱱᱟ, ᱞᱟᱹᱭ ᱛᱮ ᱯᱮ ᱯᱟᱹᱛᱭᱟᱹᱜᱼᱟ, ᱵᱟᱨᱭᱟ ᱟᱹᱞᱩ ᱦᱚᱞᱟᱧ ᱨᱟᱥᱮ ᱠᱮᱫᱟ, ᱚᱱᱟ ᱜᱮᱞᱮ ᱡᱚᱢ ᱠᱮᱫᱟ᱾ ᱟᱫᱚ ᱦᱚᱞᱟ ᱵᱟᱞᱮ ᱪᱟᱞᱟᱣ ᱫᱟᱲᱮᱭᱟᱫᱟ, ᱥᱮᱛᱟᱜ ᱨᱮ ᱪᱟᱞᱟᱜ ᱞᱮ ᱢᱮᱱᱮᱫ ᱠᱟᱱ ᱛᱟᱦᱮᱱᱟ, ᱟᱹᱰᱤ ᱞᱚᱞᱚᱧ ᱟᱹᱭᱠᱟᱹᱣ ᱠᱮᱫᱟ, ᱛᱚ ᱵᱟᱞᱮ ᱪᱟᱞᱟᱣ ᱞᱮᱱᱟ᱾ ᱵᱟᱞᱮ ᱪᱟᱞᱟᱣ ᱞᱮᱱ ᱠᱷᱟᱡ ᱢᱮᱛᱟᱫᱤᱧ ᱟᱹᱞᱩ ᱟᱹᱜᱩᱣᱟᱞᱮ ᱢᱮ ᱟᱹᱭᱩᱵ ᱵᱚᱞᱮ ᱦᱚᱞᱟ, ᱛᱚ ᱵᱟᱭ ᱟᱹᱜᱩᱣᱟᱫ ᱞᱮᱭᱟ, ᱦᱤᱲᱤᱧ ᱠᱮᱫᱟᱭ᱾ ᱛᱚ ᱛᱤᱦᱤᱧ ᱫᱚ ᱚᱱᱟᱛᱮ ᱞᱮ ᱪᱟᱞᱟᱣ ᱮᱱᱟ᱾ ᱟᱫᱚ ᱵᱟᱡᱟᱨ ᱞᱮ ᱪᱟᱞᱟᱜ ᱠᱟᱱᱟ, ᱥᱟᱯᱲᱟᱣ ᱟᱠᱟᱱ ᱞᱮ, ᱩᱱ ᱥᱚᱢᱚᱭ ᱩᱱᱤ ᱫᱚᱠᱟᱱ ᱨᱮᱱ ᱥᱴᱟᱯ ᱦᱚᱸ ᱟᱹᱞᱩᱭ ᱟᱹᱜᱩ ᱦᱚᱴᱚ ᱟᱫ ᱞᱮᱭᱟ᱾ ᱱᱚᱜᱼᱚᱭ ᱱᱚᱰᱮ᱾ हाँ, ठीक, पहनो। पहनेगा इतना जल्दी? हम लोग शायद जाएंगे, रुको कुछ देर, पापा को फोन करके पूछते हैं, हाँ? ᱧᱩᱨᱩ ᱥᱟᱯᱷᱟ ᱠᱟᱛᱮ ᱤᱧ ᱫᱚᱦᱚᱭᱟ ᱜᱟᱛᱮ ᱠᱚ, ᱟᱨ ᱵᱟᱹᱵᱩ ᱫᱚ ᱠᱤᱪᱨᱤᱡ ᱪᱮᱧᱡᱚᱜ ᱞᱟᱹᱜᱤᱫ ᱟᱨ ᱵᱷᱟᱜᱟᱣ ᱠᱟᱱᱟ᱾ ᱟᱫᱚ ᱤᱧ ᱢᱮᱱᱫᱟ ᱵᱚᱞᱮ ᱵᱷᱟᱜᱮ ᱠᱤᱪᱨᱤᱡ ᱠᱚ ᱦᱚᱨᱚᱜ ᱴᱷᱤᱠ ᱟᱠᱟᱜᱼᱟ, ᱢᱚᱱᱳᱦᱚᱨ ᱪᱚᱠ ᱞᱮ ᱪᱟᱞᱟᱜᱼᱟ᱾ ᱟᱨ ᱮᱱᱟᱱ ᱟᱞᱮ ᱥᱚᱵᱽᱡᱤ ᱵᱟᱡᱟᱨ ᱠᱤᱨᱤᱧ ᱞᱮ ᱪᱟᱞᱟᱜ ᱡᱚᱠᱷᱟᱡ ᱢᱚᱱᱳᱦᱚᱨ ᱪᱚᱠ ᱢᱟ ᱚᱸᱰᱮ ATM ᱵᱚᱱᱫ ᱜᱮ ᱛᱟᱦᱮᱸ ᱠᱟᱱᱟ, ᱟᱨ ᱦᱤᱡᱩᱜ ᱥᱚᱢᱚᱭ ᱢᱟ ᱚᱸᱰᱮ ᱛᱮᱧ ᱯᱷᱮᱰ ᱵᱟᱲᱟᱜᱼᱟ᱾ ᱥᱟᱢᱟᱱ ᱠᱚ ᱟᱹᱰᱤ ᱦᱟᱢᱟᱞ, ᱟᱞᱚᱢ ᱚᱱᱠᱟᱭᱮᱭᱟ, ᱪᱮᱫ ᱠᱷᱟᱹᱞᱤ ᱨᱟᱜ ᱦᱚᱪᱚᱭᱮᱭᱟ᱾ इसमें बैठो। रुको तो, आग बका चुका है। देखो बिट्टी, देखो, देखो तो कितना अच्छा से खेल रही है। ᱩᱱᱠᱤᱱ ᱫᱚᱠᱤᱱ ᱫᱮᱡ ᱵᱟᱲᱟᱭᱟ ᱟᱨᱠᱤ ᱠᱚ᱾ ᱜᱟᱛᱮ ᱡᱚᱠᱷᱟᱡ ᱫᱚ ᱢᱤᱫ ᱜᱟᱛᱮ ᱠᱤᱱ ᱜᱟᱛᱮᱜᱼᱟ, ᱢᱤᱫ ᱜᱟᱛᱮ ᱠᱤᱱ ᱵᱷᱮᱸ ᱵᱷᱮᱸᱜᱚᱜᱼᱟ᱾ ᱳᱭ, ᱠᱭᱟ ᱵᱤᱴᱤ? ᱟᱹᱰᱤ ᱢᱚᱡᱮ ᱦᱚᱦᱚᱭᱟ, ᱢᱤᱢᱤ᱾ क्या बेटी? पापा। चलो, इसको भी चढ़ा, इसको भी चढ़ा, बेटी को भी चढ़ा। आगे में चढ़ा बेटी, पीछे में थोड़ी चढ़ सकेगी। आगे में चढ़ा। ᱴᱷᱤᱠ ᱜᱮᱭᱟ ᱛᱚᱵᱮ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱱᱚᱰᱮ ᱜᱮᱧ ᱢᱩᱪᱟᱹᱫ ᱠᱟᱱᱟ᱾ ᱤᱧ ᱟᱥᱟᱧ ᱫᱚᱦᱚ ᱠᱮᱫᱟ ᱠᱩᱥᱤᱭᱟᱜᱼᱟ ᱯᱮ, ᱫᱚ ᱠᱩᱥᱤᱭᱟᱜ ᱠᱷᱟᱡ ᱯᱮ ᱰᱷᱮᱨ ᱥᱟᱨᱟ ᱟᱭᱢᱟ ᱰᱷᱮᱨ ᱫᱩᱞᱟᱹᱲ, ᱟᱭᱢᱟ ᱰᱷᱮᱨ, ᱟᱭᱢᱟ ᱰᱷᱮᱨ, ᱟᱭᱢᱟ ᱰᱷᱮᱨ, ᱟᱭᱢᱟ ᱰᱷᱮᱨ ᱫᱩᱞᱟᱹᱲ ᱟᱨ ᱥᱟᱯᱳᱨᱴ ᱮᱢᱚᱜ ᱯᱮ᱾ ᱟᱨ ᱵᱷᱤᱰᱤᱭᱳ ᱦᱚᱸ ᱠᱩᱥᱤᱭᱟᱜ ᱠᱷᱟᱡ ᱟᱭᱢᱟ ᱰᱷᱮᱨ ᱫᱩᱞᱟᱹᱲ ᱥᱟᱯᱳᱨᱴ ᱮᱢᱚᱜ ᱯᱮ᱾ ᱟᱨ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱦᱮᱸ, ᱟᱨ ᱱᱟᱣᱟ ᱜᱮ ᱦᱮᱡ ᱠᱟᱛᱮ ᱯᱮ ᱧᱮᱞᱮᱫ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱤᱧᱟᱹᱜ ᱵᱞᱚᱜᱥ ᱵᱷᱤᱰᱤᱭᱳ ᱱᱚᱝᱠᱟ ᱜᱮ ᱛᱟᱦᱮᱱ ᱛᱟᱵᱚᱱᱟ᱾ ᱤᱧ ᱟᱥᱟᱧ ᱫᱚ ᱡᱟᱹᱨᱩᱲ ᱯᱮ ᱠᱩᱥᱤᱭ ᱛᱟᱵᱚᱱᱟ᱾ ᱟᱨ ᱡᱟᱹᱨᱩᱲ ᱵᱚᱱ ᱠᱩᱥᱤᱭᱟᱜᱼᱟ᱾ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱤᱦᱤᱧ ᱫᱚ ᱱᱤᱝᱠᱟ ᱜᱮ, ᱥᱟᱱᱟᱢ ᱠᱚ ᱵᱟᱭ ᱵᱟᱭ᱾ ᱟᱨ ᱮᱰᱵᱷᱟᱱᱥ ᱨᱮ ᱥᱟᱹᱜᱩᱱ ᱧᱤᱫᱟᱹ᱾ ᱴᱷᱤᱠ ᱜᱮᱭᱟ ᱛᱚᱵᱮ ᱜᱟᱛᱮ ᱠᱚ, ᱵᱟᱭ ᱵᱟᱭ᱾